ᱟᱢᱮᱢ ᱠᱷᱚᱡᱚᱜ ᱠᱟᱱᱟ ᱡᱮ ᱟᱢ ᱟᱢᱨᱮᱱ ᱫᱩᱞᱟᱹᱲᱤᱭᱟᱹ ᱪᱮᱫ ᱞᱮᱠᱟ ᱜᱩᱨᱩᱛᱛᱚᱢ ᱮᱢᱟᱭ ᱠᱟᱱᱟ, ᱚᱱᱠᱟ ᱜᱮ ᱡᱟᱛᱮ ᱜᱩᱨᱩᱛᱛᱚᱭ ᱮᱢᱟᱢ? ᱟᱨᱮ ᱵᱚᱭᱦᱟ, ᱪᱮᱠᱟᱛᱮ ᱜᱩᱨᱩᱛᱛᱚᱭ ᱮᱢᱟᱢᱟ? ᱟᱢ ᱢᱟ ᱟᱢ ᱛᱮᱜᱮᱢ ᱜᱩᱨᱩᱛᱛᱚᱦᱤᱱ ᱚᱪᱚ ᱟᱠᱟᱱᱟ᱾ ᱛᱤᱥ ᱦᱚᱸᱢ ᱜᱩᱱᱟᱹᱱ ᱟᱠᱟᱱᱟ ᱪᱮᱫᱟᱜ ᱜᱩᱨᱩᱛᱛᱚ ᱵᱟᱭ ᱮᱢᱟᱢ ᱠᱟᱱᱟ? ᱛᱤᱥ ᱦᱚᱸᱢ ᱜᱩᱱᱟᱹᱱ ᱟᱠᱟᱱᱟ ᱪᱮᱫᱟᱜ ᱯᱟᱛᱛᱟ ᱵᱟᱭ ᱮᱢᱟᱢ ᱠᱟᱱᱟ? ᱵᱟᱢ ᱜᱩᱱᱟᱹᱱ ᱟᱠᱟᱱᱟ᱾ ᱛᱚᱵᱮ ᱥᱚᱢᱚᱭ ᱢᱮᱱᱟᱜ ᱜᱮᱭᱟ ᱜᱩᱱᱟᱹᱱᱚᱜ ᱨᱮᱱᱟᱜ᱾ ᱥᱚᱢᱚᱭ ᱦᱮᱡ ᱟᱠᱟᱱᱟ ᱵᱚᱫᱚᱞᱚᱜ ᱨᱮᱱᱟᱜ᱾ ᱱᱟᱥᱮᱭᱟᱜ ᱜᱩᱱᱟᱹᱱᱚᱢ ᱥᱮ, ᱛᱤᱥ ᱦᱚᱸ ᱟᱢᱛᱮ ᱟᱢ ᱜᱩᱨᱩᱛᱛᱚᱢ ᱮᱢ ᱠᱟᱣᱱᱟᱜ ᱜᱮᱭᱟ? ᱵᱟᱢ ᱮᱢ ᱠᱟᱣᱱᱟᱜᱼᱟ᱾ ᱛᱚᱵᱮ ᱪᱮᱠᱟᱛᱮ ᱦᱚᱲ ᱟᱢ ᱜᱩᱨᱩᱛᱛᱚ ᱠᱚ ᱮᱢᱟᱢᱟ? ᱟᱢ ᱥᱚᱵ ᱥᱚᱢᱚᱭᱮᱢ ᱠᱷᱚᱡᱚᱜᱼᱟ ᱩᱱᱤ ᱥᱟᱶ ᱛᱟᱦᱮᱱ, ᱩᱱᱤ ᱥᱟᱶ ᱫᱟᱬᱟᱱ, ᱢᱮᱱᱠᱷᱟᱱ ᱩᱱᱤ ᱪᱮᱫ ᱮ ᱠᱷᱚᱡᱚᱜ ᱠᱟᱱᱟ ᱟᱢ ᱠᱤᱢ ᱵᱟᱰᱟᱭᱟ? ᱩᱱᱤᱭᱟᱜ ᱢᱚᱱᱮ ᱵᱟᱹᱲᱤᱡ ᱞᱮᱱᱠᱷᱟᱱ ᱥᱚᱵ ᱥᱚᱢᱚᱭᱮᱢ ᱠᱩᱞᱤ ᱜᱚᱫᱮᱭᱟ, "ᱪᱮᱠᱟᱣ ᱠᱟᱱᱟᱢ? ᱪᱮᱠᱟᱣ ᱠᱟᱱᱟᱢ?" ᱟᱢᱮ ᱠᱩᱞᱤ ᱵᱟᱲᱟ ᱟᱠᱟᱫ ᱢᱮ ᱜᱮᱭᱟ? ᱟᱢ ᱵᱮᱜᱚᱨ ᱞᱟᱹᱭᱛᱮ ᱡᱟᱦᱟᱸ ᱛᱮᱭ ᱪᱟᱞᱟᱣ ᱞᱮᱱᱠᱷᱟᱱ ᱟᱢᱮᱢ ᱠᱩᱞᱤ ᱜᱚᱫᱮᱭᱟ, "ᱚᱠᱟᱛᱮᱢ ᱪᱟᱞᱟᱣ ᱞᱮᱱᱟ? ᱪᱮᱫ ᱞᱟᱹᱜᱤᱫ ᱮᱢ ᱪᱟᱞᱟᱣ ᱞᱮᱱᱟ?" ᱢᱮᱱᱠᱷᱟᱱ ᱩᱱᱤ ᱛᱤᱥ ᱦᱚᱸ ᱟᱢᱮ ᱠᱩᱞᱤ ᱵᱟᱲᱟ ᱟᱠᱟᱫ ᱢᱮᱭᱟ? ᱵᱟᱭ ᱠᱩᱞᱤ ᱟᱠᱟᱫ ᱢᱮᱭᱟ᱾ ᱱᱚᱣᱟ ᱡᱩᱜᱽ ᱨᱮ ᱟᱢ ᱟᱢᱟᱜ ᱠᱟᱹᱢᱤ ᱨᱮ ᱢᱚᱱᱮ ᱞᱟᱜᱟᱣ ᱢᱮ᱾ ᱟᱢ ᱟᱢᱛᱮ ᱜᱩᱨᱩᱛᱛᱚ ᱮᱢ ᱡᱚᱝᱟᱜ ᱢᱮ᱾ ᱧᱮᱞᱟᱢ, ᱡᱚᱛᱚ ᱦᱚᱲ ᱟᱢ ᱜᱩᱨᱩᱛᱛᱚ ᱠᱚ ᱮᱢᱟᱢᱟ᱾ ᱮᱢᱚᱱ ᱠᱤ ᱟᱢ ᱚᱠᱚᱭ ᱜᱩᱨᱩᱛᱛᱚ ᱵᱟᱭ ᱮᱢᱟᱢ ᱠᱟᱱ ᱛᱟᱦᱮᱸ, ᱩᱱᱤ ᱦᱚᱸ ᱟᱢ ᱜᱩᱨᱩᱛᱛᱚᱭ ᱮᱢᱟᱢᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱧᱮᱞ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾